ᱟᱥᱟᱢ ᱯᱷᱳᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱸᱥᱟᱭᱜᱟᱸᱣ ᱠᱷᱚᱱ ᱤᱧ ᱜᱮ ᱱᱤᱨᱟᱡᱽ ᱦᱮᱢᱵᱨᱚᱢ᱾ ᱛᱮᱦᱮᱧ ᱦᱮᱡ ᱠᱟᱱᱟ ᱚᱠᱥᱤᱵᱟᱲᱤ ᱯᱳᱥᱴ ᱚᱯᱷᱤᱥ, ᱢᱚᱝᱲᱟᱡᱳᱲᱟ PS, ᱵᱩᱜᱽᱲᱤᱵᱟᱲᱤ, ᱱᱚᱣᱟ ᱞᱟᱛᱟᱨ ᱨᱮ, ᱚᱱᱟ ᱠᱚᱠᱲᱟᱡᱷᱟᱨ ᱰᱤᱥᱴᱨᱤᱠᱴ ᱞᱟᱛᱟᱨ ᱨᱮᱜᱮ ᱛᱮᱦᱮᱧ ᱦᱮᱡ ᱥᱮᱴᱮᱨ ᱠᱟᱹᱱᱟᱹᱧ᱾ ᱛᱚ ᱱᱚᱰᱮᱱ ᱠᱚ ᱥᱟᱱᱛᱟᱞ ᱟᱹᱫᱤᱵᱟᱹᱥᱤ ᱠᱚ ᱟᱹᱰᱤ ᱱᱟᱪᱟᱨ ᱟᱨ ᱟᱹᱰᱤ ᱠᱚᱪᱞᱚᱱ ᱨᱮ ᱢᱮᱱᱟᱜ ᱠᱚᱣᱟ ᱛᱮᱦᱮᱧ ᱦᱟᱹᱵᱤᱡ ᱛᱮᱦᱚᱸ᱾ ᱤᱱᱟᱹᱜ ᱫᱤᱱ ᱵᱷᱟᱨᱚᱛ ᱫᱤᱥᱚᱢ ᱥᱟᱹᱫᱷᱤᱱ ᱮᱱ ᱛᱟᱭᱚᱢ ᱨᱮᱦᱚᱸ ᱱᱚᱰᱮᱱ ᱠᱚ ᱥᱟᱱᱛᱟᱞ ᱟᱹᱫᱤᱵᱟᱹᱥᱤ ᱠᱚᱫᱚ ᱥᱚᱨᱠᱟᱨ ᱥᱮᱫ ᱠᱷᱚᱱ ᱪᱮᱫ ᱦᱚᱸ ᱥᱩᱵᱤᱫᱷᱟ ᱠᱚ ᱵᱟᱠᱚ ᱧᱟᱢ ᱠᱟᱜ ᱠᱷᱟᱹᱛᱤᱨ ᱛᱮ ᱛᱮᱦᱮᱧ ᱱᱚᱰᱮᱱ ᱠᱚ ᱥᱟᱱᱛᱟᱞ ᱟᱹᱫᱤᱵᱟᱹᱥᱤ ᱫᱚ ᱠᱩᱧ ᱨᱮᱭᱟᱜ ᱦᱚᱸ ᱵᱟᱹᱱᱩᱜ ᱛᱟᱠᱚᱣᱟ, ᱡᱚᱢ ᱨᱮᱭᱟᱜ ᱚᱵᱚᱥᱛᱷᱟ ᱵᱟᱹᱱᱩᱜ ᱛᱟᱠᱚᱣᱟ, ᱡᱚᱢ ᱨᱮᱭᱟᱜ ᱫᱟᱜ ᱵᱮᱵᱚᱥᱛᱷᱟ ᱜᱮ ᱵᱟᱹᱱᱩᱜ ᱛᱟᱠᱚ ᱠᱷᱟᱹᱛᱤᱨ ᱛᱮ ᱛᱮᱦᱮᱧ ᱱᱚᱰᱮᱱᱟᱜ ᱠᱩᱧ ᱨᱮᱭᱟᱜ ᱫᱟᱜ ᱠᱚ ᱡᱚᱢᱮᱜᱼᱟ᱾ ᱟᱠᱚᱣᱟᱜ ᱞᱟᱹᱭ ᱞᱮᱠᱟᱛᱮ ᱛᱤᱱᱟᱹᱜ ᱜᱷᱟᱨᱚᱸᱡᱽ ᱛᱮ ᱱᱚᱣᱟ ᱠᱩᱧ ᱨᱮᱭᱟᱜ ᱫᱟᱜ ᱠᱚ ᱡᱚᱢᱮᱜᱼᱟ, ᱪᱮᱫ ᱞᱮᱠᱟ ᱠᱚ ᱡᱚᱢᱮᱜᱼᱟ, ᱪᱮᱫ ᱞᱮᱠᱟ ᱠᱚ ᱧᱩᱭᱮᱜᱼᱟ, ᱱᱚᱰᱮᱱ ᱠᱚ ᱥᱟᱱᱛᱟᱞ ᱟᱹᱫᱤᱵᱟᱹᱥᱤ ᱠᱚᱧ ᱠᱩᱞᱤᱭᱮᱫ ᱠᱚᱣᱟ᱾ ᱟᱨ ᱫᱩᱠ ᱨᱮᱭᱟᱜ ᱠᱟᱛᱷᱟ ᱫᱚ ᱱᱚᱣᱟ ᱠᱟᱱ ᱜᱮᱭᱟ ᱡᱮ ᱵᱷᱟᱨᱚᱛ ᱫᱤᱥᱚᱢ ᱥᱟᱹᱫᱷᱤᱱ ᱮᱱ ᱛᱟᱭᱚᱢ ᱨᱮᱦᱚᱸ ᱱᱚᱰᱮᱱ ᱠᱚ ᱥᱟᱱᱛᱟᱞ ᱟᱹᱫᱤᱵᱟᱹᱥᱤ ᱠᱚ ᱛᱮᱦᱮᱧ ᱦᱟᱹᱵᱤᱡ ᱛᱮᱦᱚᱸ ᱚᱠᱟ ᱫᱚ ᱥᱚᱨᱠᱟᱨ ᱥᱮᱫ ᱠᱷᱚᱱ ᱥᱩᱵᱤᱫᱷᱟ ᱧᱟᱢᱚᱜ ᱡᱚᱲᱟ, ᱚᱱᱟ ᱥᱩᱵᱤᱫᱷᱟ ᱱᱤᱛ ᱦᱟᱹᱵᱤᱡ ᱛᱮᱦᱚᱸ ᱵᱟᱠᱚ ᱧᱟᱢ ᱠᱟᱜᱼᱟ᱾ ᱛᱚᱵᱮ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱱᱟ, ᱱᱚᱣᱟ ᱫᱚ ᱠᱚᱠᱲᱟᱡᱷᱟᱨ ᱰᱤᱥᱴᱨᱤᱠᱴ ᱞᱟᱛᱟᱨ ᱨᱮᱭᱟᱜ ᱠᱟᱱ ᱜᱮᱭᱟ, ᱵᱩᱜᱽᱲᱤᱵᱟᱲᱤ PS post office, ᱢᱚᱝᱜᱽᱞᱟᱡᱳᱲᱟ ᱚᱠᱥᱤᱵᱟᱲᱤ ᱠᱚ ᱢᱮᱛᱟᱜ ᱠᱟᱱᱟ ᱱᱚᱣᱟ ᱴᱚᱞᱟ ᱡᱟᱭᱜᱟ ᱫᱚ᱾ ᱱᱚᱣᱟ ᱡᱟᱭᱜᱟ ᱨᱮᱱ ᱥᱟᱱᱛᱟᱞ ᱟᱹᱫᱤᱵᱟᱹᱥᱤ ᱥᱮ ᱱᱚᱰᱮᱱ ᱠᱚ ᱛᱤᱱᱟᱹᱜ ᱥᱟᱱᱛᱟᱞ ᱠᱚ ᱢᱮᱱᱟᱜ ᱠᱚᱣᱟ, ᱜᱤᱫᱽᱨᱟᱹ ᱯᱤᱫᱟᱹᱨ ᱱᱚᱣᱟ ᱰᱟᱹᱰᱤ ᱨᱮᱜᱮ ᱥᱮ ᱱᱚᱣᱟ ᱠᱩᱧ ᱨᱮᱜᱮ ᱜᱤᱫᱽᱨᱟᱹ ᱠᱚ ᱰᱟᱹᱵᱽᱨᱟᱹᱭᱮᱫ ᱠᱚᱣᱟ, ᱱᱚᱰᱮ ᱰᱟᱹᱵᱽᱨᱟᱹ ᱠᱟᱛᱮ ᱜᱮ ᱥᱠᱩᱞ ᱠᱚ ᱜᱤᱫᱽᱨᱟᱹ ᱠᱚ ᱠᱩᱞᱮᱫ ᱠᱚᱣᱟ ᱟᱨ ᱱᱚᱰᱮᱱᱟᱜ ᱜᱮ ᱠᱚ ᱫᱟᱜ ᱠᱚ ᱡᱚᱢᱮᱫ ᱠᱟᱱᱟ᱾ ᱛᱚ ᱱᱚᱰᱮᱱ ᱠᱚ ᱱᱩᱠᱩ ᱫᱟᱜ ᱞᱩ ᱜᱷᱟᱴ ᱨᱮ ᱛᱤᱱᱟᱹᱜ ᱠᱚ ᱦᱮᱡ ᱠᱟᱱᱟ, ᱱᱩᱠᱩ ᱠᱚᱣᱟᱜ ᱢᱤᱫ ᱵᱟᱨ ᱠᱟᱛᱷᱟᱧ ᱤᱧ ᱟᱸᱡᱚᱢ ᱦᱚᱪᱚᱭᱮᱫ ᱯᱮ ᱠᱟᱱᱟ᱾ ᱱᱚᱜᱼᱚᱭ ᱠᱩᱧ ᱡᱮ ᱱᱚᱝᱠᱟᱱᱟᱜ ᱯᱮ ᱚᱱᱟ ᱵᱚᱰᱮ ᱫᱟᱜ ᱵᱟᱝ ᱯᱮ ᱧᱩᱭᱮᱫ ᱠᱟᱱ ᱥᱮ ᱠᱩᱧ ᱨᱮᱭᱟᱜ ᱯᱟᱴᱠᱤ ᱵᱟᱹᱱᱩᱜ, ᱱᱚᱣᱟ ᱵᱤᱥᱚᱭ ᱛᱮ ᱟᱯᱮ ᱪᱮᱫ ᱞᱮᱠᱟ ᱚᱥᱩᱵᱤᱫᱷᱟ ᱯᱮ ᱟᱹᱭᱠᱟᱹᱣ ᱮᱫᱟ? ᱟᱹᱰᱤ ᱚᱥᱩᱵᱤᱫᱷᱟ ᱜᱮᱞᱮ ᱟᱹᱭᱠᱟᱹᱣ ᱮᱫᱟ, ᱪᱮᱫ ᱦᱚᱸ ᱵᱟᱹᱱᱩᱜ ᱛᱟᱞᱮᱭᱟ᱾ ᱱᱚᱜᱼᱚᱭ ᱱᱤᱛ ᱦᱟᱹᱨᱤᱡ ᱜᱚᱲᱚ ᱜᱚᱯᱚᱲ ᱜᱮ ᱪᱮᱫ ᱦᱚᱸ ᱵᱟᱝ ᱦᱩᱭ ᱠᱟᱱᱟ᱾ ᱤᱱᱟᱹᱜ ᱵᱷᱳᱴ ᱞᱮ ᱡᱤᱛᱟᱹᱣᱮᱫ ᱠᱚᱣᱟ, ᱦᱟᱹᱱᱤᱭ ᱢᱮᱱᱟ ᱱᱟᱹᱭᱮ ᱢᱮᱱᱟ, ᱫᱮᱱ ᱤᱧ ᱵᱷᱳᱴ ᱤᱢᱟᱹᱧ ᱯᱮ, ᱦᱟᱱᱟᱧ ᱰᱟᱦᱟᱨ ᱠᱚᱧ ᱡᱩᱛ ᱯᱮᱭᱟ, ᱠᱩᱧ ᱠᱚᱧ ᱡᱩᱛ ᱯᱮᱭᱟ, ᱪᱮᱫ ᱜᱮ ᱵᱟᱝ ᱦᱩᱭ ᱠᱟᱱᱟ ᱮᱠᱷᱚᱱᱳ᱾ ᱪᱮᱫ ᱜᱮ ᱚᱥᱩᱵᱤᱫᱷᱟ, ᱤᱭᱟᱹ ᱜᱮ, ᱥᱩᱵᱤᱫᱷᱟ ᱜᱮ ᱵᱟᱠᱚ ᱮᱢ ᱠᱟᱜ ᱞᱮᱭᱟ᱾ ᱜᱤᱫᱽᱨᱟᱹ ᱠᱚ ᱱᱚᱣᱟ ᱠᱚᱨᱮ ᱫᱟᱜ ᱨᱮᱜᱮ ᱞᱮ ᱰᱟᱹᱵᱽᱨᱟᱹᱭᱮᱫ ᱠᱚᱣᱟ, ᱥᱠᱩᱞ ᱞᱮ ᱠᱩᱞᱮᱫ ᱠᱚᱣᱟ᱾ ᱰᱟᱦᱟᱨ ᱦᱚᱸ ᱵᱟᱹᱲᱤᱡ ᱜᱮᱛᱟᱞᱮᱭᱟ, ᱰᱟᱠᱴᱚᱨ ᱠᱚᱴᱷᱮᱱ ᱞᱮ ᱪᱟᱞᱟᱜᱼᱟ, ᱰᱟᱦᱟᱨ ᱦᱚᱸ ᱵᱟᱹᱱᱩᱜᱼᱟ᱾ ᱞᱚᱥᱚᱫ ᱞᱚᱥᱚᱫ ᱛᱮᱞᱮ ᱪᱟᱞᱟᱜᱼᱟ ᱠᱷᱟᱫᱽ ᱵᱟᱫᱽ᱾ ᱟᱨ ᱡᱩᱜᱽ ᱦᱤᱞᱳᱜ ᱠᱷᱚᱡ ᱠᱚ ᱮᱲᱮ ᱵᱟᱲᱟᱭᱮᱫ ᱞᱮᱭᱟ, ᱪᱮᱫ ᱜᱮ ᱵᱟᱝ ᱦᱩᱭ ᱠᱟᱱ ᱛᱟᱞᱮᱭᱟ, ᱱᱤᱛ ᱦᱟᱹᱨᱤᱡ ᱜᱚᱲᱚ ᱵᱟᱠᱚ ᱮᱢ ᱠᱟᱱᱟ᱾ ᱛᱮᱦᱮᱧ ᱟᱯᱮ ᱱᱚᱣᱟ ᱴᱚᱞᱟ ᱨᱮ, ᱟᱯᱮ ᱱᱚᱣᱟ ᱚᱠᱥᱤᱵᱟᱲᱤ ᱨᱮ ᱛᱤᱱᱟᱹᱜ ᱵᱚᱪᱷᱚᱨ ᱯᱮ ᱛᱟᱦᱮᱱᱟ? 80-90 ᱵᱚᱪᱷᱚᱨ ᱞᱮ ᱦᱩᱭᱩᱜ ᱠᱟᱱᱟ, ᱮᱠᱷᱚᱱᱳ ᱪᱮᱫ ᱦᱚᱸ ᱵᱟᱝ ᱦᱩᱭ ᱠᱟᱱ ᱛᱟᱞᱮᱭᱟ, ᱪᱮᱫ ᱦᱚᱸ ᱵᱟᱹᱱᱩᱜᱼᱟ᱾ ᱱᱚᱜᱼᱚᱭ ᱟᱞᱮ ᱛᱮ ᱰᱟᱹᱰᱤ ᱠᱟᱛᱮ ᱞᱮ ᱫᱟᱜ ᱞᱮ, ᱡᱷᱟᱨᱱᱟ ᱫᱟᱜ ᱞᱮ ᱧᱩᱭᱮᱫᱟ, ᱪᱮᱫ ᱦᱚᱸ ᱵᱟᱹᱱᱩᱜ ᱛᱟᱞᱮᱭᱟ᱾ ᱟᱞᱮ ᱫᱚ ᱟᱹᱰᱤ ᱦᱟᱨᱚᱱ ᱠᱚᱥᱴᱚ ᱨᱮ ᱦᱮᱱᱟᱜ ᱞᱮᱭᱟ᱾ ᱟᱨ ᱱᱚᱣᱟ ᱵᱤᱥᱚᱭ ᱛᱮ ᱟᱯᱮ ᱨᱮᱱ ᱵᱞᱚᱠ ᱨᱮᱱ ᱚᱯᱷᱤᱥᱟᱨ ᱠᱚ ᱥᱮ ᱩᱱᱠᱩ ᱥᱚᱨᱠᱟᱨ ᱞᱮᱵᱮᱞ ᱨᱮᱱ ᱱᱚᱣᱟ ᱠᱩᱧ ᱧᱩ ᱫᱟᱜ ᱵᱟᱹᱱᱩᱜ ᱛᱟᱯᱮ ᱥᱮ ᱡᱚᱢ ᱫᱟᱜ ᱵᱟᱹᱱᱩᱜ ᱛᱟᱯᱮ, ᱰᱟᱦᱟᱨ ᱵᱟᱹᱲᱤᱡ ᱜᱮᱛᱟ ᱯᱮ, ᱱᱚᱣᱟ ᱠᱚ ᱵᱤᱥᱚᱭ ᱛᱮ ᱱᱩᱠᱩ ᱠᱚ ᱵᱟᱯᱮ ᱞᱟᱹᱭ ᱛᱤᱭᱳᱜ ᱵᱟᱲᱟ ᱟᱠᱟᱫ ᱠᱚᱣᱟ? ᱞᱟᱹᱭ ᱜᱮ, ᱞᱟᱹᱭ ᱜᱮ, ᱮᱠᱷᱚᱱᱳ ᱵᱟᱠᱚ, ᱠᱷᱟᱹᱞᱤ ᱠᱚ ᱮᱲᱮ ᱵᱟᱲᱟᱭᱮᱫ ᱞᱮᱭᱟ, ᱟᱞᱮ ᱡᱤᱛᱟᱹᱣ ᱞᱮᱯᱮ, ᱦᱟᱹᱱᱤ ᱛᱤᱸᱜᱩᱜᱼᱟ, ᱱᱟᱹᱭᱮ ᱛᱤᱸᱜᱩᱜᱼᱟ, ᱵᱷᱳᱴ ᱮᱢᱟ ᱞᱮᱯᱮ, ᱟᱞᱮ ᱞᱮ ᱡᱤᱛᱟᱹᱣ ᱞᱮᱱᱠᱷᱟᱱ ᱡᱚᱛᱚ ᱞᱮ ᱠᱩᱨᱩᱢᱩᱴᱩ ᱞᱮᱭᱟ, ᱠᱩᱨᱩᱢᱩᱴᱩ ᱯᱮᱭᱟ, ᱨᱟᱥᱛᱟ ᱜᱷᱟᱴ, ᱰᱟᱹᱰᱤ ᱜᱷᱟᱴ ᱡᱚᱛᱚ ᱞᱮ ᱠᱩᱨᱩᱢᱩᱴᱩ ᱯᱮᱭᱟ, ᱱᱤᱛ ᱦᱚᱸ ᱵᱟᱝ ᱦᱩᱭ ᱠᱟᱱ ᱛᱟᱞᱮᱭᱟ᱾ ᱠᱚ ᱮᱲᱮ ᱤᱫᱤᱭᱮᱫ ᱞᱮᱭᱟ᱾ ᱛᱮ ᱦᱚᱸᱜᱼᱚᱭ ᱮᱠᱟ ᱵᱚᱰᱮ ᱫᱟᱜ ᱜᱮᱞᱮ ᱧᱩᱭᱮᱫᱟ᱾ ᱟᱥᱟᱢ ᱯᱷᱳᱠᱟᱥ᱾